ᱡᱚᱦᱟᱨ ᱜᱮ ᱜᱟᱛᱮ ᱠᱚ, ᱵᱤᱪᱚᱯᱟᱴᱟ ᱥᱮᱨᱟ ᱨᱮᱱᱟᱜ ᱵᱞᱚᱜ ᱫᱤᱯᱟ ᱤᱭᱩᱴᱩᱵᱽ ᱪᱮᱱᱮᱞ ᱡᱚᱛᱚ ᱦᱚᱲᱤᱧ ᱥᱟᱹᱜᱩᱱ ᱫᱟᱨᱟᱢ ᱯᱮᱭᱟ᱾ ᱢᱤᱫᱴᱮᱱ ᱨᱟᱹᱥᱠᱟᱹ ᱨᱮᱱᱟᱜ ᱠᱷᱚᱵᱚᱨ, ᱨᱟᱡᱚᱠᱤᱭᱚ ᱡᱚᱱᱚᱡᱟᱛᱤᱭᱚ ᱦᱤᱡᱽᱞᱟᱹ ᱢᱮᱞᱟ ᱢᱚᱦᱳᱛᱥᱚᱵ 2024 ᱨᱮᱱᱟᱜ ᱴᱨᱟᱭᱵᱮᱞ ᱯᱷᱮᱥᱚᱱ ᱥᱳ ᱮᱦᱚᱵᱚᱜ ᱛᱮ ᱪᱟᱞᱟᱜ ᱠᱟᱱᱟ᱾ ᱛᱟᱹᱨᱤᱠᱷ ᱫᱚ ᱦᱩᱭᱩᱜ ᱠᱟᱱᱟ 2024 ᱨᱮᱱᱟᱜ 21 ᱯᱷᱮᱵᱽᱨᱩᱣᱟᱨᱤ᱾ ᱠᱮᱴᱟᱜᱚᱨᱤ ᱞᱮᱠᱟᱛᱮ ᱡᱩᱣᱟᱹᱱ ᱠᱚᱲᱟ ᱠᱩᱲᱤ ᱠᱚᱣᱟᱜ, ᱡᱟᱦᱟᱸ ᱫᱚ ᱢᱤᱥ ᱫᱩᱢᱠᱟ 15 ᱵᱚᱪᱷᱚᱨ ᱠᱷᱚᱱ 30 ᱵᱚᱪᱷᱚᱨ ᱢᱚᱫᱽᱫᱷᱮ ᱨᱮ, ᱢᱤᱥᱴᱟᱨ ᱫᱩᱢᱠᱟ 15 ᱵᱚᱪᱷᱚᱨ ᱠᱷᱚᱱ 30 ᱵᱚᱪᱷᱚᱨ ᱢᱚᱫᱽᱫᱷᱮ ᱨᱮ, ᱟᱨ ᱠᱟᱹᱴᱤᱡ ᱠᱟᱹᱴᱤᱡ ᱢᱟᱹᱭ ᱵᱟᱹᱵᱩ ᱠᱚ ᱞᱟᱹᱜᱤᱫ ᱛᱮ, ᱡᱟᱦᱟᱸ ᱫᱚ ᱯᱨᱤᱱᱥ ᱫᱩᱢᱠᱟ 15 ᱵᱚᱪᱷᱚᱨ ᱞᱟᱛᱟᱨ ᱠᱷᱚᱱ ᱟᱨ ᱯᱨᱤᱱᱥᱮᱥ ᱫᱩᱢᱠᱟ 15 ᱵᱚᱪᱷᱚᱨ ᱞᱟᱛᱟᱨ ᱨᱮ᱾ ᱡᱟᱦᱟᱸᱭᱟᱜ ᱢᱚᱱᱮ ᱦᱩᱭᱩᱜ ᱛᱟᱵᱚᱱᱟ ᱱᱚᱣᱟ ᱨᱮ ᱫᱟᱣ ᱦᱟᱛᱟᱣ ᱨᱮᱱᱟᱜ, ᱛᱟᱦᱚᱞᱮ ᱞᱟᱛᱟᱨ ᱨᱮ QR code ᱢᱮᱱᱟᱜᱼᱟ, ᱚᱱᱟ QR code scan ᱠᱟᱛᱮ ᱱᱚᱣᱟ ᱧᱩᱛᱩᱢ ᱵᱚᱱ ᱥᱮ ᱯᱷᱚᱨᱢ ᱵᱚᱱ ᱮᱯᱞᱟᱭ ᱫᱟᱲᱮᱭᱟᱜᱼᱟ᱾ ᱟᱨ ᱠᱚᱱᱴᱟᱠᱴ ᱱᱟᱢᱵᱟᱨ ᱦᱚᱸ ᱢᱮᱱᱟᱜ ᱟᱠᱟᱫᱟ, ᱟᱨ ᱠᱚᱱᱴᱟᱠᱴ ᱱᱟᱢᱵᱟᱨ ᱛᱟᱞᱟᱛᱮ ᱧᱩᱛᱩᱢ ᱵᱚᱱ ᱮᱢ ᱫᱟᱲᱮᱭᱟᱜᱼᱟ᱾ ᱱᱚᱣᱟ ᱨᱮᱱᱟᱜ ᱥᱤᱴ ᱫᱚ ᱮᱵᱮᱞᱮᱵᱮᱞ ᱜᱮᱭᱟ᱾ ᱱᱚᱝᱠᱟᱱ ᱜᱟᱱ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱶᱛᱮ ᱡᱚᱯᱲᱟᱣ ᱛᱟᱵᱚᱱ ᱯᱮ᱾ ᱧᱟᱯᱟᱢᱚᱜ ᱵᱚᱱ ᱯᱚᱨᱮᱨ ᱵᱷᱤᱰᱤᱭᱳ ᱨᱮ᱾ ᱢᱟ ᱛᱚᱵᱮ, ᱡᱚᱭ ᱡᱚᱦᱟᱨ᱾